ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ, ᱟᱹᱵᱤᱱᱟᱜ ᱩᱯᱨᱩᱢ ᱫᱚ ᱪᱮᱫ ᱠᱟᱱᱟ? ᱴᱷᱤᱠ ᱜᱮᱭᱟ ᱜᱚᱢᱠᱮ, ᱟᱹᱞᱤᱧ ᱫᱚ ᱱᱟᱦᱟᱜ ᱥᱨᱤᱫᱷᱚᱨ ᱢᱩᱨᱢᱩ, ᱟᱹᱛᱩ ᱫᱚ ᱡᱟᱢᱥᱩᱲᱤ, ᱟᱵᱚ ᱱᱟᱦᱟᱜ ᱢᱚᱭᱩᱨᱵᱷᱚᱸᱡᱽ᱾ ᱟᱫᱚ ᱟᱞᱮ ᱫᱚ ᱱᱟᱦᱟᱜ ᱠᱚᱯᱛᱤᱫᱟ ᱵᱞᱚᱠ, ᱵᱚᱰᱵᱤᱥᱚ ᱡᱤᱯᱤ ᱨᱮᱱᱟᱜ ᱡᱟᱢᱥᱩᱲᱤ ᱟᱹᱛᱩ ᱛᱟᱹᱞᱤᱧ, ᱟᱹᱛᱩ ᱫᱤᱥᱚᱢ ᱫᱚ᱾ ᱛᱚ ᱟᱫᱚ ᱱᱚᱜᱼᱚ ᱱᱚᱣᱟ ᱱᱟᱦᱟᱜ ᱱᱤᱛᱚᱜ ᱱᱚᱣᱟ ᱯᱮᱥᱟ ᱠᱟᱹᱱᱩᱱ ᱤᱫᱤ ᱠᱟᱛᱮ ᱱᱟᱦᱟᱜ ᱟᱹᱞᱤᱧ ᱯᱮᱭᱟ ᱵᱞᱚᱠ ᱨᱮ ᱫᱟᱭᱤᱛᱛᱚ ᱮᱢ ᱦᱩᱭ ᱠᱟᱱᱟ, ᱩᱫᱽᱲᱟ, ᱠᱚᱯᱛᱤᱫᱟ ᱟᱨ ᱡᱤᱵᱤᱱᱚᱜᱚᱨ᱾ ᱠᱟᱹᱢᱤ ᱦᱚᱨᱟ ᱠᱚ ᱱᱚᱜᱼᱚ ᱱᱚᱝᱠᱟ ᱞᱤᱧ ᱢᱟᱲᱟᱝ ᱵᱟᱲᱟ ᱦᱚᱪᱚᱭᱮᱫ ᱠᱚᱣᱟ ᱟᱹᱫᱤᱵᱟᱹᱥᱤ ᱥᱟᱱᱛᱟᱲ ᱵᱚᱭᱦᱟ ᱠᱚ᱾ ᱟᱪᱪᱷᱟ, ᱯᱮᱥᱟ ᱵᱚᱱ ᱢᱮᱱᱮᱫ ᱫᱚ, ᱚᱱᱟ ᱯᱮᱥᱟ ᱫᱚ ᱪᱮᱫ ᱠᱟᱱᱟ? ᱟᱵᱚ ᱟᱹᱫᱤᱵᱟᱹᱥᱤ ᱠᱚ ᱟᱹᱰᱤᱜᱟᱱ ᱵᱚᱱ ᱟᱸᱡᱚᱢᱮᱜᱼᱟ, ᱢᱮᱱᱠᱷᱟᱱ ᱯᱮᱥᱟ ᱫᱚ ᱪᱮᱫ ᱠᱟᱱᱟ, ᱚᱱᱟ ᱵᱟᱵᱚᱫ ᱛᱮᱵᱤᱱ ᱞᱟᱹᱭᱟ᱾ ᱴᱷᱤᱠ ᱜᱮᱭᱟ, ᱟᱹᱰᱤ ᱪᱚᱨᱚᱠ ᱠᱟᱛᱷᱟ᱾ ᱯᱮᱥᱟ ᱢᱮᱱ ᱞᱮᱠᱷᱟᱱ ᱪᱮᱫ ᱠᱟᱱᱟ? ᱥᱟᱹᱨᱤᱜᱮ ᱡᱚᱛᱚ ᱟᱹᱫᱤᱵᱟᱹᱥᱤ ᱥᱟᱱᱛᱟᱲ ᱢᱟᱹᱡᱷᱤ ᱢᱟᱯᱟᱧᱡᱤ ᱠᱟᱛᱷᱟ ᱠᱚᱠᱚ ᱢᱮᱱᱮᱜᱼᱟ, ᱨᱟᱡᱽᱱᱤᱛᱤ ᱦᱚᱲ ᱦᱚᱸᱠᱚ ᱢᱮᱱᱮᱜᱼᱟ, ᱭᱟ, ᱯᱮᱥᱟ ᱫᱚ ᱪᱮᱫ ᱠᱟᱱᱟ? ᱚᱱᱟ ᱪᱮᱫᱟᱜ ᱯᱮ ᱯᱮᱥᱟ ᱯᱮᱥᱟᱭᱮᱫᱼᱟ ᱠᱚ? ᱴᱷᱤᱠ ᱜᱮᱭᱟ, ᱯᱮᱥᱟ ᱨᱮᱭᱟᱜ ᱰᱮᱯᱷᱤᱱᱮᱥᱚᱱ ᱢᱮᱱᱠᱷᱟᱱ ᱯᱮᱥᱟ ᱢᱟᱱᱮ ᱫᱚ ᱦᱩᱭᱩᱜ ᱠᱟᱱᱟ ᱤᱝᱞᱤᱥ ᱨᱮᱱᱟᱜ ᱨᱚᱲ ᱠᱟᱱᱟ ᱯᱮᱥᱟ᱾ ᱢᱮᱱᱫᱚ PESA, ᱯᱮᱥᱟ᱾ ᱛᱚ P ᱨᱮ ᱦᱩᱭᱱᱟ ᱯᱚᱧᱪᱟᱭᱮᱛ, E ᱨᱮ ᱦᱩᱭᱱᱟ ᱮᱠᱥᱴᱮᱱᱥᱚᱱ, ᱟᱨ ᱯᱮᱥᱟ, PESA, S ᱨᱮ ᱦᱩᱭᱱᱟ ᱥᱤᱰᱩᱞ, ᱟᱨ A ᱨᱮ ᱦᱩᱭᱱᱟ ᱮᱨᱤᱭᱟ᱾ ᱛᱟᱨ ᱢᱟᱱᱮ Panchayat Extension to Schedule Area᱾ ᱱᱚᱣᱟ ᱫᱚ ᱢᱤᱫᱴᱟᱝ ᱠᱟᱱ ᱛᱟᱵᱚᱱᱟ ᱱᱟᱦᱟᱜ ᱥᱟᱝᱵᱤᱫᱷᱟᱱᱤᱠ ᱟᱹᱭᱤᱱ ᱠᱟᱱᱟ, ᱟᱹᱫᱤᱵᱟᱹᱥᱤ ᱠᱚᱣᱟᱜ ᱥᱟᱝᱵᱤᱫᱷᱟᱱᱤᱠ ᱟᱹᱭᱤᱱ ᱠᱟᱱᱟ᱾ ᱟᱪᱪᱷᱟ, ᱯᱮᱥᱟ ᱫᱚ ᱛᱚᱵᱮ ᱢᱤᱫᱴᱟᱝ ᱟᱹᱫᱤᱵᱟᱹᱥᱤ ᱠᱚᱣᱟᱜ ᱢᱤᱫᱴᱟᱝ ᱥᱟᱝᱵᱤᱫᱷᱟᱱᱤᱠ ᱟᱹᱭᱤᱱ ᱠᱟᱱᱟ᱾ ᱛᱚᱵᱮ ᱱᱚᱣᱟ ᱯᱮᱥᱟ ᱟᱹᱭᱤᱱ ᱫᱟᱲᱮᱛᱮ ᱟᱹᱫᱤᱵᱟᱹᱥᱤ ᱠᱚᱣᱟᱜ ᱪᱮᱫ ᱚᱱᱠᱟ ᱰᱮᱵᱷᱞᱚᱯ ᱦᱩᱭ ᱫᱟᱲᱮᱭᱟᱜ ᱠᱟᱱᱟ ᱟᱨ ᱦᱩᱭᱩᱜᱼᱟ? ᱟᱹᱰᱤ ᱱᱟᱯᱟᱭ ᱠᱟᱛᱷᱟ ᱵᱤᱱ ᱠᱩᱠᱞᱤ ᱵᱤᱱ ᱫᱚᱦᱚ ᱠᱮᱜᱼᱟ᱾ ᱛᱚ ᱱᱚᱜᱼᱚ ᱱᱟ ᱠᱟᱛᱷᱟ ᱜᱮ, ᱢᱟᱱᱮ ᱚᱛ ᱡᱟᱱᱟᱢ ᱫᱷᱩᱵᱤ ᱡᱟᱱᱟᱢ, ᱡᱟᱦᱟᱸ ᱴᱷᱮᱱ ᱟᱹᱫᱤᱵᱟᱹᱥᱤ ᱠᱚ ᱥᱟᱱᱛᱟᱲᱤ ᱦᱩᱭᱩᱜ, ᱞᱟᱲᱠᱟ ᱦᱩᱭᱩᱜ, ᱢᱩᱸᱰᱟᱹ ᱦᱩᱭᱩᱜ, ᱵᱟᱹᱛᱲᱤ ᱦᱩᱭᱩᱜ, ᱡᱮᱛᱮ ᱡᱟᱦᱟᱱᱟᱜ ᱩᱲᱤᱥᱥᱟ ᱨᱮ 62 ᱯᱨᱚᱠᱟᱨ ᱟᱹᱫᱤᱵᱟᱹᱥᱤ ᱢᱮᱱᱟᱜ ᱠᱚᱫᱚ, ᱛᱚ ᱩᱱᱠᱩ ᱞᱟᱹᱜᱤᱫ ᱜᱮ ᱱᱟᱦᱟᱜ, ᱴᱳᱴᱟᱞ ᱟᱹᱫᱤᱵᱟᱹᱥᱤ ᱞᱟᱹᱜᱤᱫ ᱜᱮ ᱱᱟᱦᱟᱜ ᱱᱚᱣᱟ ᱯᱮᱥᱟ ᱠᱟᱹᱱᱩᱱ ᱫᱚ ᱵᱮᱵᱚᱥᱛᱷᱟ ᱢᱮᱱᱟᱜᱼᱟ᱾ ᱢᱮᱱᱫᱚ ᱞᱟᱲᱠᱟ ᱫᱚ ᱞᱟᱲᱠᱟ ᱞᱮᱠᱟ, ᱥᱟᱱᱛᱟᱲ ᱵᱚᱭᱦᱟ ᱫᱚ ᱥᱟᱱᱛᱟᱲ ᱞᱮᱠᱟ, ᱟᱨ ᱢᱟᱦᱞᱮ ᱵᱚᱭᱦᱟ ᱢᱟᱦᱞᱮ ᱞᱮᱠᱟ, ᱥᱮ ᱵᱤᱨ ᱦᱚᱲ ᱫᱚ ᱵᱤᱨ ᱦᱚᱲ ᱞᱮᱠᱟ, ᱠᱷᱟᱲᱭᱟ ᱦᱚᱲ ᱠᱚᱫᱚ ᱠᱷᱟᱲᱭᱟ ᱞᱮᱠᱟ ᱜᱮ, ᱢᱟᱱᱮ ᱟᱯᱟᱱ ᱟᱹᱯᱤᱱ ᱥᱟᱶᱛᱟ ᱨᱮᱱᱟᱜ ᱟᱯᱟᱱ ᱟᱹᱯᱤᱱ ᱟᱹᱨᱤᱪᱟᱹᱞᱤ ᱵᱟᱧᱪᱟᱣ ᱫᱚᱦᱚ, ᱡᱤᱭᱟᱹᱲ ᱫᱚᱦᱚ ᱟᱨ ᱡᱩᱜᱮᱨ ᱡᱩᱜᱽ ᱚᱱᱟ ᱤᱫᱤ ᱠᱟᱛᱮ ᱚᱱᱟ ᱵᱚᱝᱥᱚ ᱠᱩᱲᱟᱹ ᱜᱩᱛᱨᱚᱭ ᱛᱟᱲᱟᱢᱟ, ᱱᱤᱭᱟᱹ ᱜᱮ ᱦᱩᱭᱩᱜ ᱠᱟᱱᱟ ᱯᱮᱥᱟ ᱠᱟᱹᱱᱩᱱ ᱵᱮᱵᱚᱥᱛᱷᱟ ᱨᱮ ᱚᱞ ᱟᱠᱟᱱᱟ, ᱡᱟᱦᱟᱸ ᱥᱚᱝᱵᱤᱫᱷᱟᱱ ᱨᱮ ᱚᱞ ᱟᱠᱟᱱᱟ᱾ ᱚᱱᱟ ᱫᱚ ᱱᱟᱦᱟᱜ 1977 ᱨᱮ ᱠᱟᱨᱡᱚᱠᱟᱨᱤ ᱥᱤᱫᱽᱫᱷᱟᱱᱛᱚ ᱞᱮᱱᱟ ᱮᱵᱚᱝ 1996 ᱰᱤᱥᱮᱢᱵᱚᱨ 24 ᱫᱚ ᱴᱳᱴᱟᱞ ᱠᱟᱨᱡᱚᱠᱟᱨᱤ ᱮᱛᱚᱦᱚᱵ ᱟᱠᱟᱱᱟ᱾ ᱢᱟᱱᱮ ᱨᱟᱥᱴᱨᱚᱯᱚᱛᱤ ᱚᱱᱩᱢᱳᱫᱚᱱ ᱟᱠᱟᱫᱼᱟᱭ᱾ ᱨᱟᱥᱴᱨᱚᱯᱚᱛᱤ ᱚᱱᱩᱢᱳᱫᱚᱱ ᱢᱮᱱᱛᱮ ᱫᱚ ᱟᱵᱚ ᱱᱟᱦᱟᱜ ᱟᱹᱭᱤᱱ ᱛᱮᱭᱟᱨ ᱠᱚᱫᱚ ᱠᱚ ᱦᱩᱭᱩᱜ ᱠᱟᱱᱟ ᱮᱢᱯᱤ᱾ ᱥᱟᱨᱟ ᱵᱷᱟᱨᱚᱛ ᱵᱚᱨᱥᱚ ᱨᱮ 547 ᱮᱢᱯᱤ ᱠᱚᱣᱟᱜ ᱢᱚᱛᱟᱢᱚᱛ ᱤᱫᱤ ᱠᱟᱛᱮ ᱨᱟᱥᱴᱨᱚᱯᱚᱛᱤ ᱱᱚᱣᱟ ᱫᱚ ᱢᱚᱦᱚᱨᱮ ᱢᱟᱹᱨᱤ ᱟᱠᱟᱫᱼᱟ᱾ ᱮᱵᱚᱝ ᱚᱱᱟ ᱜᱮᱡᱮᱴᱮᱰ ᱯᱮᱯᱟᱨ ᱠᱚᱦᱚᱸ ᱡᱚᱛᱚ ᱟᱯᱟᱱ ᱟᱹᱯᱤᱱ ᱱᱤᱛᱚᱜ ᱫᱚ ᱟᱹᱵᱤᱱ ᱱᱮᱴ ᱨᱮᱵᱤᱱ ᱯᱟᱱᱛᱮ ᱨᱮᱦᱚᱸ ᱵᱤᱱ ᱧᱟᱢ ᱫᱟᱲᱮᱭᱟᱜᱼᱟ, ᱡᱮ ᱠᱳᱱᱳ ᱥᱚᱢᱚᱭ ᱛᱮᱵᱤᱱ ᱧᱟᱢ ᱫᱟᱲᱮᱭᱟᱜᱼᱟ ᱚᱱᱟ ᱫᱚ᱾ ᱟᱪᱪᱷᱟ᱾ ᱟᱪᱪᱷᱟ, ᱱᱚᱣᱟ ᱯᱮᱥᱟ ᱟᱹᱭᱤᱱ ᱫᱟᱲᱮᱛᱮ ᱟᱵᱚ ᱢᱚᱱᱮ ᱠᱚᱨᱚ ᱱᱚᱣᱟ ᱢᱤᱫᱴᱟᱝ ᱟᱹᱛᱩ ᱯᱮᱥᱟ ᱜᱨᱟᱢ ᱥᱚᱵᱷᱟ ᱵᱚᱱ ᱵᱮᱨᱮᱫᱮᱜᱼᱟ᱾ ᱟᱪᱪᱷᱟ, ᱯᱮᱥᱟ ᱜᱨᱟᱢ ᱥᱚᱵᱷᱟ ᱵᱮᱨᱮᱫ ᱞᱮᱱᱠᱷᱟᱱ ᱚᱱᱟ ᱫᱟᱲᱮᱛᱮ ᱟᱵᱚ ᱫᱚ ᱪᱮᱫ ᱚᱫᱷᱤᱠᱟᱨ ᱱᱚᱝᱠᱟ ᱢᱮᱱᱟᱜᱼᱟ ᱟᱵᱚᱣᱟᱜ ᱟᱹᱭᱤᱱ ᱛᱮ? ᱟᱵᱚ ᱚᱠᱟ ᱞᱮᱠᱟ ᱵᱚᱱ ᱩᱭᱦᱟᱹᱨᱮᱜᱼᱟ, ᱟᱵᱚ ᱡᱟᱦᱟᱸ ᱨᱮᱵᱚᱱ ᱢᱮᱱᱮᱜᱼᱟ, ᱡᱟᱦᱟᱸ ᱠᱟᱹᱢᱤ ᱵᱚᱱ ᱠᱷᱚᱡᱽ ᱠᱟᱱᱟ, ᱚᱱᱟ ᱠᱚᱵᱚᱱ ᱠᱚᱨᱟᱣ ᱫᱟᱲᱮᱭᱟᱜᱼᱟ ᱥᱮ ᱱᱚᱣᱟ ᱤᱞᱮᱠᱴᱮᱰ ᱯᱨᱚᱛᱤᱱᱤᱫᱷᱤ ᱥᱚᱨᱯᱚᱧᱪ ᱥᱚᱵᱷᱭᱚ, ᱮᱢᱮᱞᱮ, ᱮᱢᱯᱤ ᱩᱱᱠᱩ ᱜᱮ ᱱᱚᱰᱮ ᱦᱚᱸᱠᱚ ᱞᱟᱹᱠᱛᱤᱜᱼᱟ? ᱛᱚ, ᱟᱹᱰᱤ ᱵᱮᱥ ᱠᱟᱛᱷᱟ ᱠᱟᱱᱟ᱾ ᱛᱚ, ᱱᱚᱰᱮ ᱚᱱᱟ ᱠᱟᱛᱷᱟ ᱵᱟᱲᱟᱭ ᱞᱟᱹᱠᱛᱤᱜᱼᱟ ᱱᱚᱜᱼᱚ ᱱᱚᱝᱠᱟ ᱡᱮ ᱯᱮᱥᱟ ᱠᱟᱹᱱᱩᱱ ᱢᱤᱫᱴᱟᱝ ᱥᱚᱛᱚᱱᱛᱨᱚ ᱥᱟᱢᱵᱤᱫᱷᱟᱱᱤᱠ ᱵᱮᱵᱚᱥᱛᱷᱟ ᱨᱮ ᱚᱞ ᱟᱠᱟᱱᱟ, ᱟᱨᱴᱤᱠᱮᱞ 244(1), ᱩᱯᱚᱫᱷᱟᱨᱟ 1, ᱫᱷᱟᱨᱟ 9, 4 ᱥᱤ ᱰᱤ ᱚᱱᱠᱟ ᱵᱮᱵᱚᱥᱛᱷᱟ ᱢᱮᱱᱟᱜᱼᱟ, ᱚᱱᱟ ᱱᱟᱦᱟᱜ ᱚᱱᱩᱪᱷᱮᱫ ᱢᱮᱱᱟᱜᱼᱟ᱾ ᱛᱚ, ᱚᱱᱟ ᱚᱱᱩᱪᱷᱮᱫ ᱨᱮ ᱚᱸᱰᱮ ᱴᱳᱴᱟᱞ, ᱢᱟᱱᱮ, ᱚᱞ ᱟᱠᱟᱱᱟ, ᱢᱮᱱᱫᱚ ᱠᱟᱹᱢᱤ ᱦᱟᱨᱟ ᱚᱞ ᱟᱠᱟᱱᱟ ᱡᱮ ᱢᱤᱫᱴᱟᱝ ᱯᱮᱥᱟ ᱜᱨᱟᱢ ᱥᱚᱵᱷᱟ ᱡᱟᱦᱟᱸ ᱴᱷᱮᱱ, ᱱᱚᱣᱟ ᱫᱚ ᱠᱮᱵᱚᱞ ᱯᱷᱤᱯᱛᱷ ᱥᱤᱰᱩᱞ ᱵᱟᱠᱷᱨᱟ ᱠᱟᱱᱟ ᱱᱟᱦᱟᱜ᱾ ᱠᱮᱱᱚ ᱱᱚᱣᱟ ᱱᱟᱦᱟᱜ ᱯᱷᱤᱯᱛᱷ ᱥᱤᱰᱩᱞ ᱢᱮᱱᱛᱮ ᱫᱚ ᱠᱟᱛᱷᱟ ᱦᱩᱭᱩᱜ ᱠᱟᱱᱟ, ᱡᱟᱦᱟᱸ ᱛᱤᱱᱟᱹᱜ ᱯᱷᱤᱯᱛᱷ ᱥᱤᱰᱩᱞ ᱢᱚᱭᱩᱨᱵᱷᱚᱸᱡᱽ ᱨᱮ ᱢᱮᱱᱟᱜᱼᱟ, ᱠᱤ ᱵᱟᱞᱮᱥᱚᱨ ᱨᱮ ᱢᱮᱱᱟᱜᱼᱟ, ᱠᱤ ᱟᱵᱚ ᱜᱩᱡᱽᱨᱟᱴ ᱨᱮ ᱢᱮᱱᱟᱜᱼᱟ, ᱠᱤ ᱢᱚᱫᱽᱫᱷᱚ ᱯᱨᱚᱫᱮᱥ ᱨᱮ ᱢᱮᱱᱟᱜᱼᱟ, ᱪᱷᱚᱛᱤᱥᱜᱚᱲ ᱨᱮ ᱢᱮᱱᱟᱜᱼᱟ, ᱡᱷᱟᱲᱠᱷᱚᱸᱰ ᱨᱮ ᱢᱮᱱᱟᱜᱼᱟ, ᱴᱳᱴᱟᱞ ᱡᱟᱦᱟᱸ ᱦᱩᱭᱩᱜ ᱠᱟᱱ ᱛᱟᱵᱚᱱᱟ ᱱᱟᱦᱟᱜ, ᱢᱟᱱᱮ, ᱯᱷᱤᱯᱛᱷ ᱥᱤᱰᱩᱞ, ᱚᱱᱟ ᱯᱷᱤᱯᱛᱷ ᱥᱤᱰᱩᱞ ᱨᱮᱫᱚ ᱴᱳᱴᱟᱞ ᱱᱚᱣᱟ ᱯᱮᱥᱟ ᱠᱟᱹᱱᱩᱱ ᱫᱣᱟᱨᱟ ᱠᱟᱨᱡᱚᱠᱟᱨᱤᱜᱼᱟ ᱢᱮᱱᱛᱮ ᱥᱟᱢᱵᱤᱫᱷᱟᱱᱤᱠ ᱮ ᱢᱮᱱᱮᱜᱼᱟ, ᱥᱚᱝᱵᱤᱫᱷᱟᱱᱮ ᱢᱮᱱᱮᱜᱼᱟ᱾ ᱛᱚ, ᱚᱱᱟ ᱵᱷᱤᱛᱨᱤ ᱫᱚ ᱩᱯᱠᱟᱹᱨ ᱫᱚ ᱦᱩᱭᱩᱜ ᱠᱟᱱᱟ ᱱᱩᱠᱩ ᱟᱵᱚ ᱟᱹᱫᱤᱵᱟᱹᱥᱤ ᱦᱚᱲ ᱠᱚ᱾ ᱟᱹᱫᱤᱵᱟᱹᱥᱤ ᱵᱚᱞᱮ ᱟᱵᱚ ᱱᱚᱣᱟ ᱫᱚ ᱱᱟᱜ ᱥᱤᱥᱴᱮᱢ ᱫᱚ, ᱠᱨᱟᱭᱴᱮᱨᱤᱭᱟ ᱫᱚ ᱱᱚᱝᱠᱟᱱ ᱠᱟᱱ ᱛᱟᱵᱚᱱᱟ᱾ ᱱᱚᱣᱟ ᱠᱟᱛᱷᱟ ᱱᱤᱛ ᱫᱷᱟᱹᱵᱤᱡ ᱛᱮ ᱠᱳᱱᱳᱥᱤ ᱯᱨᱚᱥᱟᱥᱚᱱ ᱠᱤ ᱥᱟᱥᱚᱱ ᱵᱮᱵᱚᱥᱛᱷᱟ, ᱟᱭᱫᱟᱨ ᱩᱲᱤᱥᱥᱟ ᱜᱚᱵᱷᱢᱮᱱᱴ ᱠᱤ ᱠᱮᱱᱫᱨᱚ, ᱢᱟᱱᱮ ᱥᱮᱱᱴᱨᱟᱞ ᱜᱚᱵᱷᱢᱮᱱᱴ, ᱱᱤᱛ ᱫᱷᱟᱹᱵᱤᱡ ᱛᱮ ᱱᱚᱣᱟ ᱨᱮᱭᱟᱜ ᱠᱳᱱᱳᱥᱤ ᱛᱚᱛᱛᱟᱵᱚᱫᱷᱟᱱ ᱠᱤ ᱠᱳᱱᱳᱥᱤ, ᱢᱟᱱᱮ, ᱵᱤᱫᱷᱤ ᱵᱤᱫᱷᱟᱱ ᱵᱮᱵᱚᱥᱛᱷᱟ ᱞᱟᱹᱜᱩ ᱨᱮᱱᱟᱜ ᱪᱮᱫ ᱦᱚᱸ ᱢᱤᱫᱴᱟᱝ ᱱᱤᱛᱚᱜ ᱚᱨᱥᱚᱝ ᱜᱮ ᱵᱟᱭ ᱧᱮᱞᱚᱜ ᱠᱟᱱᱟ, ᱥᱮ ᱢᱟᱱᱮ ᱩᱭᱦᱟᱹᱨ ᱜᱮ ᱵᱟᱠᱚ ᱩᱭᱦᱟᱹᱨᱮᱜᱼᱟ᱾ ᱚᱱᱟ ᱢᱤᱫᱴᱟᱝ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱚᱱᱟ ᱠᱷᱟᱹᱛᱤᱨ ᱛᱮ ᱟᱹᱞᱤᱧ ᱦᱚᱸ ᱠᱤᱪᱷᱩᱜᱟᱱ ᱫᱟᱭᱤᱛᱛᱚ ᱢᱟᱠᱚ ᱮᱢ ᱟᱠᱟᱫ ᱞᱤᱧ ᱜᱮᱭᱟ᱾ ᱟᱵᱚ PDC ᱯᱟᱦᱴᱟ ᱠᱷᱚᱱ, ᱟᱹᱞᱤᱧ ᱫᱚ ᱱᱟᱦᱟᱜ PDC ᱯᱟᱦᱴᱟ ᱠᱷᱚᱱ ᱦᱚᱸ ᱮᱠᱴᱤᱵᱷ ᱢᱮᱢᱵᱟᱨ ᱞᱮᱠᱟᱛᱮ ᱱᱟᱦᱟᱜ ᱠᱟᱹᱢᱤ ᱟᱠᱟᱱ ᱜᱮᱭᱟᱞᱤᱧ᱾ ᱛᱚ ᱵᱞᱚᱠ ᱞᱮᱵᱮᱞ ᱨᱮᱦᱚᱸ ᱠᱟᱹᱢᱤ ᱟᱠᱟᱱ ᱜᱮᱭᱟᱞᱤᱧ ᱮᱵᱚᱝ ᱚᱱᱟ ᱵᱞᱚᱠ ᱞᱮᱵᱮᱞ ᱦᱚᱸ ᱠᱟᱹᱢᱤ ᱟᱠᱟᱱ ᱜᱮᱭᱟᱞᱤᱧ᱾ ᱛᱚ ᱱᱚᱣᱟ ᱫᱚ ᱢᱤᱫᱴᱟᱝ ᱠᱟᱛᱷᱟ ᱱᱚᱰᱮ ᱵᱚᱱ ᱵᱟᱲᱟᱭ ᱢᱟ, ᱛᱮᱦᱮᱧ ᱱᱚᱜᱼᱚ ᱱᱟ ᱞᱟᱭᱤᱵᱷ ᱠᱷᱚᱱ ᱱᱚᱜᱼᱚ ᱵᱚᱱ ᱵᱟᱲᱟᱭ ᱧᱚᱜ ᱢᱟ, ᱟᱹᱞᱤᱧ ᱱᱤᱭᱟᱹ ᱠᱟᱛᱷᱟ ᱞᱤᱧ ᱱᱮᱦᱚᱨᱚᱜᱼᱟ, ᱟᱹᱫᱤᱵᱟᱹᱥᱤ ᱠᱚᱣᱟᱜ ᱢᱮᱱ ᱫᱚ ᱢᱤᱫᱴᱟᱝ ᱥᱟᱱᱛᱟᱲ ᱠᱟᱛᱷᱟ ᱞᱤᱧ ᱞᱟᱹᱭ ᱞᱮᱜᱮ ᱯᱩᱭᱞᱩ᱾ ᱟᱹᱫᱤᱵᱟᱹᱥᱤ ᱢᱮᱱ ᱞᱮᱠᱷᱟᱱ ᱫᱚ ᱯᱩᱭᱞᱩ ᱥᱟᱱᱛᱟᱲ ᱠᱟᱛᱷᱟ ᱞᱤᱧ ᱞᱟᱹᱭᱟ᱾ ᱥᱟᱱᱛᱟᱲ ᱫᱚ ᱮᱛᱚᱦᱚᱵ ᱫᱚ ᱚᱠᱟ ᱠᱷᱚᱱᱮ ᱯᱟᱨᱪᱟᱣ ᱮᱱᱟ ᱠᱤ ᱵᱟᱹᱰ ᱮᱱᱟ? ᱡᱩᱫᱤ ᱱᱚᱣᱟ ᱠᱟᱛᱷᱟ ᱵᱚᱱ ᱢᱮᱱᱟ ᱛᱚ ᱡᱟᱦᱮᱨ ᱜᱟᱲ ᱠᱟᱛᱷᱟ ᱵᱩᱡᱷᱟᱹᱜᱼᱟ᱾ ᱡᱟᱦᱮᱨ ᱜᱟᱲ ᱨᱮ ᱢᱤᱫ ᱴᱷᱮᱱ ᱠᱟᱛᱮ ᱟᱹᱛᱩ ᱫᱤᱥᱚᱢ ᱠᱟᱛᱮ ᱦᱚᱲ ᱠᱚ ᱵᱟᱧᱪᱟᱣ ᱟᱠᱟᱱᱟ᱾ ᱡᱮᱞᱮᱠᱟ ᱢᱤᱫᱴᱟᱝ ᱡᱟᱦᱮᱨ ᱜᱟᱲ ᱨᱮᱱᱟᱜ ᱨᱟᱭᱨᱤᱛᱤ ᱢᱮᱱᱟᱜᱼᱟ, ᱢᱟᱹᱡᱷᱤ ᱢᱟᱯᱟᱧᱡᱤᱭᱟᱜ ᱨᱟᱭᱨᱤᱛᱤ ᱢᱮᱱᱟᱜᱼᱟ, ᱟᱹᱱᱟᱹᱨᱤ ᱢᱮᱱᱟᱜᱼᱟ, ᱵᱤᱦᱟ ᱵᱟᱯᱞᱟ, ᱪᱷᱩᱛ ᱪᱷᱟᱹᱴᱭᱟᱹᱨ, ᱵᱷᱟᱸᱰᱟᱱ ᱛᱮᱱᱟᱜ ᱮᱢᱟᱱ ᱞᱮᱠᱟ ᱡᱮ ᱵᱮᱵᱚᱥᱛᱷᱟ ᱢᱮᱱᱟᱜᱼᱟ, ᱚᱱᱟ ᱵᱮᱵᱚᱥᱛᱷᱟ ᱠᱚᱜᱮ ᱢᱟᱱᱮ ᱥᱩᱨᱚᱠᱠᱷᱟ ᱨᱮ ᱟᱨ ᱥᱩᱫᱨᱩᱲ ᱵᱷᱟᱵᱽ ᱨᱮ, ᱢᱟᱱᱮ ᱟᱹᱰᱤ ᱱᱟᱯᱟᱭ ᱛᱮ ᱚᱱᱟ ᱜᱮ ᱪᱮᱫ ᱞᱮᱠᱟ ᱨᱮᱵᱤᱱ ᱠᱟᱹᱢᱤ ᱫᱟᱲᱮᱭᱟᱜᱼᱟ, ᱱᱚᱜᱼᱚ ᱱᱟ ᱜᱮ ᱦᱩᱭᱩᱜ ᱠᱟᱱᱟ ᱟᱹᱵᱤᱱᱟᱜ ᱫᱚ ᱯᱮᱥᱟ ᱠᱟᱹᱱᱩᱱ ᱫᱚ ᱚᱱᱟ ᱜᱮᱠᱚ ᱢᱮᱛᱟᱜᱼᱟ᱾ ᱛᱮᱬᱩ ᱚᱱᱟ ᱤᱫᱤ ᱠᱟᱛᱮ ᱟᱹᱵᱤᱱᱟᱜ ᱯᱚᱨᱚᱢᱯᱚᱨᱟ, ᱟᱹᱵᱤᱱᱟᱜ ᱯᱨᱚᱛᱷᱟ, ᱟᱹᱵᱤᱱᱟᱜ ᱥᱚᱝᱥᱠᱨᱩᱛᱤ, ᱢᱟᱱᱮ ᱡᱟᱦᱟᱸ ᱛᱤᱱᱟᱹᱜ ᱩᱰᱟᱹᱝ ᱵᱤᱱ ᱛᱟᱦᱮᱱ ᱠᱟᱱᱟ, ᱟᱭᱫᱟᱨ ᱥᱟᱱᱛᱟᱲᱟᱜ ᱦᱩᱭᱩᱜ, ᱞᱟᱲᱠᱟ ᱦᱩᱭᱩᱜ, ᱢᱩᱸᱰᱟᱹ ᱦᱩᱭᱩᱜ, ᱵᱟᱹᱛᱷᱩᱲᱤ ᱦᱩᱭᱩᱜ, ᱠᱤ ᱡᱟᱦᱟᱸ ᱡᱟᱦᱟᱸ ᱟᱹᱫᱤᱵᱟᱹᱥᱤ ᱢᱮᱱᱟᱜ ᱠᱚᱣᱟ, ᱩᱱᱠᱩ ᱟᱠᱚᱣᱟᱜ ᱯᱚᱨᱚᱢᱯᱚᱨᱟ ᱯᱨᱚᱛᱷᱟ ᱠᱚ ᱵᱟᱧᱪᱟᱣ ᱫᱚᱦᱚᱭᱟ, ᱱᱚᱣᱟ ᱜᱚᱵᱷᱢᱮᱱᱴ ᱮ ᱢᱮᱱᱮᱜᱼᱟ, ᱜᱚᱵᱷᱢᱮᱱᱴ ᱚᱯᱷ ᱤᱱᱰᱤᱭᱟ ᱡᱟᱦᱟᱸ ᱢᱟᱱᱮ ᱨᱮᱡᱩᱞᱮᱥᱚᱱ ᱠᱟᱛᱮ ᱠᱚ ᱯᱟᱥ ᱟᱠᱟᱜᱼᱟ, ᱟᱹᱭᱤᱱ ᱡᱟᱦᱟᱸᱭ ᱠᱚ ᱯᱟᱥ ᱟᱠᱟᱜᱼᱟ, MP, MLA, MP ᱫᱣᱟᱨᱟ ᱡᱟᱦᱟᱸ ᱨᱟᱥᱴᱨᱚᱯᱚᱛᱤ ᱚᱱᱩᱢᱳᱫᱚᱱ ᱟᱠᱟᱜᱼᱟᱭ, ᱩᱱᱤ ᱢᱮᱱᱮᱜᱼᱟ ᱟᱹᱫᱤᱵᱟᱹᱥᱤ ᱠᱚᱫᱚ ᱟᱹᱰᱤ ᱱᱤᱨᱤᱦᱚ, ᱱᱤᱨᱚᱲ ᱟᱨ ᱟᱹᱰᱤ ᱥᱚᱨᱚᱞ ᱦᱚᱲ ᱠᱟᱱᱟ ᱠᱚ᱾ ᱩᱱᱠᱩ ᱴᱷᱮᱱ ᱫᱚ ᱪᱷᱚᱱᱫᱚ ᱠᱚᱯᱚᱲ ᱫᱚ ᱵᱟᱹᱱᱩᱜ ᱟᱹᱱᱤᱡ᱾ ᱦᱳᱭᱛᱳ ᱚᱱᱟ ᱛᱮᱠᱚ ᱢᱮᱱᱟ, ᱟᱹᱛᱩ ᱫᱤᱥᱚᱢ ᱨᱮ ᱜᱟᱯᱟᱞᱢᱟᱨᱟᱣ ᱞᱮᱠᱟ ᱠᱚ ᱢᱮᱱᱟ ᱡᱮ ᱢᱟᱜᱽ ᱢᱟᱥ ᱠᱚᱨᱮ ᱠᱤ ᱵᱷᱟᱸᱰᱟᱱ ᱛᱮᱱᱟᱱ ᱠᱚᱨᱮ ᱢᱤᱫᱴᱟᱝ ᱵᱤᱱᱛᱤ ᱢᱮᱱᱟᱜ ᱫᱚ, ᱡᱮ ᱱᱚᱣᱟ ᱠᱚᱫᱚ ᱱᱤᱛ ᱠᱚᱨᱮᱱᱟᱜ ᱠᱟᱛᱷᱟ ᱠᱚᱫᱚ ᱵᱟᱝ ᱠᱟᱱᱟ, ᱚᱱᱟ ᱵᱟᱹᱲᱛᱤ ᱫᱚ ᱱᱟᱦᱟᱜ ᱵᱟᱹᱞᱤᱧ ᱞᱟᱹᱭᱮᱜᱼᱟ᱾ ᱛᱚ ᱚᱱᱮ ᱱᱟᱦᱟᱜ ᱠᱚ ᱢᱮᱱ ᱟᱠᱟᱫ ᱫᱚ ᱢᱩᱪᱟᱹᱫ ᱨᱮ, ᱟᱨ ᱫᱚ ᱵᱟᱹᱴᱤ ᱠᱩᱞᱦᱤ ᱢᱩᱪᱟᱹᱫ ᱨᱮ, ᱫᱚ ᱵᱟᱹᱴᱤ ᱠᱩᱞᱦᱤ ᱢᱩᱪᱟᱹᱫ ᱨᱮ ᱢᱤᱫ ᱠᱷᱤᱭᱟᱹ ᱥᱩᱛᱟᱹᱢ ᱛᱮ ᱱᱟᱦᱮᱞ ᱜᱟᱱ ᱜᱮ ᱞᱮᱠᱟᱱ ᱠᱟᱛᱷᱟ ᱫᱚᱠᱚ ᱛᱚᱞ ᱫᱚᱦᱚ ᱦᱚᱴᱚ ᱟᱠᱟᱫᱼᱟ᱾ ᱚᱱᱟ ᱫᱚ ᱚᱱᱟ ᱛᱷᱩᱛᱤ ᱨᱮᱱᱟᱜ, ᱚᱱᱟ ᱨᱮᱱᱟᱜ ᱡᱚᱛᱷᱟᱛ ᱛᱮᱫ ᱫᱚ, ᱢᱟᱱᱮ ᱠᱩᱞᱦᱤ ᱢᱩᱪᱟᱹᱫ ᱨᱮ ᱚᱨᱛᱷᱚ ᱱᱚᱰᱮ ᱦᱩᱭᱩᱜᱼᱟ, ᱫᱤᱞᱞᱤ ᱫᱚᱨᱵᱟᱨ ᱨᱮ ᱚᱱᱟ ᱫᱚᱠᱚ ᱛᱚᱞ ᱦᱚᱴᱚ ᱟᱠᱟᱫ ᱠᱚ, ᱜᱟᱞᱟᱝ ᱦᱚᱴᱚ ᱟᱠᱟᱫ ᱠᱚ ᱟᱨ ᱠᱚ ᱜᱟᱨ ᱦᱚᱴᱚ ᱟᱠᱟᱫ᱾ ᱛᱤᱱᱟᱹᱜ ᱚᱱᱟ ᱡᱩᱫᱤ ᱚᱠᱚᱭ ᱞᱮᱵᱮᱫ ᱯᱟᱨᱚᱢᱟ, ᱛᱚᱵᱮ ᱫᱚ ᱩᱱᱤ ᱫᱚ ᱠᱟᱛᱷᱟ ᱨᱮᱠᱚ ᱞᱟᱹᱭ ᱠᱮᱫ ᱞᱮᱠᱟ ᱰᱤᱢᱤ ᱞᱮᱠᱟᱢ ᱵᱩᱡᱩᱨ ᱧᱩᱨᱟᱭᱟ᱾ ᱟᱭᱫᱟᱨ ᱥᱚᱝᱵᱤᱫᱷᱟᱱ ᱡᱩᱫᱤ ᱱᱚᱣᱟ ᱡᱤᱱᱚᱢ ᱯᱨᱚᱥᱟᱥᱚᱱ ᱠᱚ ᱚᱵᱮᱵᱚᱥᱛᱷᱟ ᱵᱷᱤᱛᱤᱨ ᱨᱮᱠᱚ ᱫᱚᱦᱚᱭᱟ, ᱛᱚ ᱩᱱᱠᱩ ᱫᱚᱠᱚ ᱥᱚᱥᱯᱮᱱᱰᱚᱜᱼᱟ᱾ ᱛᱚ ᱱᱚᱜᱼᱚ ᱱᱟ ᱵᱮᱵᱚᱥᱛᱷᱟ ᱚᱸᱰᱮ ᱢᱮᱱᱟᱜᱼᱟ᱾ ᱮᱵᱚᱝ ᱱᱚᱣᱟ ᱨᱮᱱᱟᱜ ᱵᱮᱵᱚᱥᱛᱷᱟ ᱫᱚ ᱱᱚᱜᱼᱚ ᱱᱟ, ᱵᱟᱹᱲᱛᱤ ᱵᱮᱵᱚᱥᱛᱷᱟ ᱫᱚ ᱱᱚᱜᱼᱚ ᱱᱟ ᱠᱟᱱᱟ ᱡᱮ ᱟᱹᱵᱤᱱᱟᱜ ᱴᱚᱞᱟ ᱨᱮᱱᱟᱜ, ᱥᱤᱢᱤᱛᱚ ᱴᱚᱞᱟ ᱨᱮᱱᱟᱜ, ᱡᱮᱦᱮᱛᱩ ᱱᱤᱛᱚᱜ ᱢᱤᱫᱴᱟᱝ ᱣᱟᱨᱰ ᱠᱟᱛᱷᱟ ᱵᱚᱱ ᱢᱮᱱᱟ, ᱮᱵᱚᱝ ᱣᱟᱨᱰ ᱯᱚᱨᱮ ᱢᱤᱫᱴᱟᱝ ᱯᱚᱧᱪᱟᱭᱮᱛ ᱠᱟᱛᱷᱟ ᱵᱚᱱ ᱢᱮᱱᱟ, ᱡᱮᱠᱳᱱᱳᱥᱤ ᱣᱟᱨᱰ ᱨᱮ, ᱡᱮᱠᱳᱱᱳᱥᱤ ᱯᱚᱧᱪᱟᱭᱮᱛ ᱨᱮ, ᱢᱟᱱᱮ ᱢᱤᱫᱴᱟᱝ ᱯᱚᱧᱪᱟᱭᱮᱛ ᱨᱮ ᱦᱚᱭᱛᱳ 10ᱴᱤ 12ᱴᱤ ᱣᱟᱨᱰ ᱦᱚᱸ ᱛᱟᱦᱮᱸ ᱠᱚᱜ ᱜᱮᱭᱟ᱾ ᱚᱱᱠᱟ ᱚᱱᱟ ᱣᱟᱨᱰ ᱨᱮᱭᱟᱜ ᱡᱩᱫᱤ ᱡᱚᱛᱚ ᱞᱮᱠᱟᱱ ᱢᱟᱹᱡᱷᱤ ᱦᱟᱲᱟᱢ ᱠᱚ, ᱟᱭᱫᱟᱨ ᱞᱟᱲᱠᱟ ᱨᱮᱱ ᱠᱚ ᱦᱩᱭ ᱠᱚ, ᱟᱭᱫᱟᱨ ᱢᱩᱸᱰᱟᱹ ᱠᱚᱲᱟ ᱠᱚ ᱦᱩᱭ ᱠᱚ, ᱠᱤ ᱟᱭᱫᱟᱨ ᱥᱟᱱᱛᱟᱲ ᱠᱚ ᱦᱩᱭ ᱠᱚ, ᱟᱠᱚᱣᱟᱜ ᱡᱮ ᱟᱠᱚ ᱚᱱᱟ ᱥᱚᱢᱚᱥᱴᱤᱜᱚᱛᱚ, ᱢᱟᱱᱮ ᱥᱚᱝᱜᱚᱴᱷᱚᱱ ᱵᱷᱟᱵᱚᱨᱮ ᱡᱟᱦᱟᱸ ᱠᱚ ᱠᱟᱹᱢᱤ ᱫᱚ ᱟᱠᱚᱣᱟᱜ, ᱚᱱᱟ ᱡᱩᱫᱤ ᱠᱟᱹᱢᱤ ᱠᱟᱛᱮ, ᱨᱚᱯᱚᱲ ᱠᱟᱛᱮ, ᱜᱚᱴᱟᱞ ᱠᱟᱛᱮ ᱡᱩᱫᱤ ᱟᱠᱚ ᱠᱚ ᱚᱱᱟ ᱠᱟᱨᱡᱚ, ᱢᱟᱱᱮ ᱠᱟᱹᱢᱤ ᱦᱚᱨᱟ ᱢᱟᱲᱟᱝ ᱛᱮᱠᱚ ᱮᱦᱚᱵᱮᱜᱼᱟ, ᱛᱟᱦᱚᱞᱮ ᱚᱱᱟ ᱫᱚ ᱢᱤᱫᱴᱟᱝ ᱟᱠᱚ ᱢᱤᱫᱴᱟᱝ ᱯᱮᱥᱟ ᱜᱨᱟᱢ ᱥᱚᱵᱷᱟ ᱵᱮᱱᱟᱜᱼᱟ᱾ ᱛᱚ ᱯᱮᱥᱟ ᱜᱨᱟᱢ ᱥᱚᱵᱷᱟ ᱵᱮᱱᱟᱣ ᱨᱮᱭᱟᱜ ᱠᱨᱟᱭᱴᱮᱨᱤᱭᱟ ᱫᱚ ᱱᱤᱭᱟᱹ ᱠᱟᱱᱟ ᱡᱮ ᱡᱚᱠᱷᱚᱱ ᱯᱨᱚᱛᱮᱠ ᱵᱷᱳᱴᱟᱨ ᱛᱟᱹᱞᱤᱠᱟ ᱨᱮ ᱛᱟᱦᱮᱱ ᱦᱚᱲ ᱠᱚ, ᱡᱟᱦᱟᱸ ᱛᱤᱱᱟᱹᱜ ᱦᱚᱲ ᱵᱷᱳᱴᱟᱨ ᱛᱟᱹᱞᱤᱠᱟ ᱧᱩᱛᱩᱢ ᱢᱮᱱᱟᱜ, ᱩᱱᱠᱩ ᱫᱟᱨᱟ ᱱᱚᱣᱟ ᱯᱮᱥᱟ ᱜᱨᱟᱢ ᱥᱚᱵᱷᱟ ᱫᱚ ᱵᱮᱱᱟᱜᱼᱟ᱾ ᱮᱵᱚᱝ ᱱᱚᱣᱟ ᱯᱮᱥᱟ ᱜᱨᱟᱢ ᱥᱚᱵᱷᱟ ᱵᱮᱱᱟᱣ ᱞᱮᱱᱠᱷᱟᱱ ᱚᱱᱟ ᱯᱮᱥᱟ ᱜᱨᱟᱢ ᱥᱚᱵᱷᱟ ᱫᱚ ᱰᱟᱭᱨᱮᱠᱴ ᱟᱵᱚ ᱢᱟᱱᱮ ᱱᱚᱰᱮ ᱜᱨᱟᱥᱨᱩᱴ ᱠᱷᱚᱱᱟᱜ ᱫᱤᱞᱞᱤ ᱫᱚᱨᱵᱟᱨ ᱦᱟᱹᱵᱤᱡ ᱛᱮ ᱟᱵᱚᱣᱟᱜ ᱡᱟᱦᱟᱸ ᱛᱤᱱᱟᱹᱝ ᱯᱨᱚᱥᱟᱥᱚᱱ ᱛᱮ ᱵᱮᱵᱚᱥᱛᱷᱟ ᱛᱮᱵᱚᱱ ᱥᱟᱥᱚᱱᱚᱜ ᱠᱟᱱ ᱫᱚ, ᱠᱤ ᱢᱤᱫᱴᱟᱝ ᱚᱱᱩᱫᱟᱱ ᱵᱚᱱ ᱧᱟᱢᱮᱫ ᱫᱚ, ᱢᱤᱫᱴᱟᱝ ᱥᱚᱦᱟᱭᱚᱛᱟ ᱵᱚᱱ ᱧᱟᱢᱮᱫ ᱫᱚ, ᱩᱱᱠᱩ ᱥᱚᱢᱯᱨᱩᱠᱛᱚ ᱚᱫᱷᱤᱠᱟᱨᱤ ᱜᱮ ᱡᱷᱚᱛᱚ ᱦᱚᱲ ᱱᱚᱣᱟ ᱨᱮᱱᱟᱜ ᱪᱤᱴᱷᱤ ᱫᱚᱵᱚᱱ ᱮᱢᱟ ᱠᱚᱣᱟ᱾ ᱮᱢᱟ ᱠᱚ ᱠᱷᱟᱱ ᱜᱮᱵᱚᱱ ᱟᱠᱚ ᱠᱚ ᱵᱟᱲᱟᱭᱟ᱾ ᱯᱚᱧᱪᱚᱢ ᱚᱱᱩᱥᱩᱪᱤ ᱨᱮ ᱡᱟᱦᱟᱸ ᱛᱤᱱᱟᱹᱝ ᱢᱟᱱᱮ ᱮᱢᱯᱞᱚᱭ, ᱢᱟᱱᱮ ᱱᱩᱠᱩ ᱱᱟᱦᱟᱜ ᱪᱟᱹᱠᱨᱤᱭᱟᱹ ᱠᱚ ᱢᱮᱱᱟᱜ ᱠᱚᱣᱟ, ᱵᱟ ᱠᱚᱨᱢᱚᱪᱟᱨᱤ ᱢᱮᱱᱟᱜ ᱠᱚᱣᱟ, ᱵᱟ ᱯᱨᱚᱥᱟᱥᱚᱱ ᱢᱮᱱᱟᱜ ᱠᱚᱣᱟ, ᱩᱱᱠᱩ ᱫᱚ ᱵᱮᱥ ᱞᱮᱠᱟ ᱠᱚ ᱵᱟᱲᱟᱭᱟ᱾ ᱟᱫᱚ ᱠᱟᱛᱷᱟ ᱨᱮᱠᱚ ᱢᱮᱱᱟ, ᱟᱹᱵᱤᱱ ᱵᱟᱹᱵᱤᱱ ᱠᱚᱠᱚᱭᱟ ᱢᱮᱱᱠᱷᱟᱱ ᱚᱠᱚᱭ ᱮᱢᱟ ᱵᱤᱱᱟ? ᱩᱲᱤᱥᱥᱟ ᱨᱮᱭᱟᱜ ᱠᱟᱛᱷᱟ ᱜᱮ ᱟᱵᱚ ᱵᱚᱱ ᱞᱟᱹᱭᱟ᱾ ᱩᱲᱤᱥᱥᱟ ᱨᱮᱭᱟᱜ ᱠᱟᱛᱷᱟ ᱜᱮᱵᱚᱱ ᱞᱟᱹᱭᱟ, ᱢᱮᱱᱠᱷᱟᱱ ᱫᱚ ᱩᱲᱤᱥᱥᱟ ᱨᱮᱱᱟᱜ ᱱᱚᱵᱚᱨᱚᱝᱯᱩᱨ ᱢᱮᱱᱟᱜᱼᱟ, ᱠᱳᱨᱟᱯᱩᱴ ᱢᱮᱱᱟᱜᱼᱟ, ᱢᱟᱞᱠᱟᱱᱜᱤᱨᱤ ᱢᱮᱱᱟᱜᱼᱟ, ᱥᱩᱱᱫᱚᱨᱜᱚᱲ ᱢᱮᱱᱟᱜᱼᱟ, ᱢᱚᱭᱩᱨᱵᱷᱚᱸᱡᱽ ᱢᱮᱱᱟᱜᱼᱟ, ᱵᱟᱞᱮᱥᱚᱨ ᱦᱚᱸ ᱢᱮᱱᱟᱜ ᱜᱮᱭᱟ᱾ ᱚᱱᱠᱟ ᱜᱮ ᱱᱟᱦᱟᱜ ᱟᱵᱚ ᱯᱨᱟᱭ ᱥᱟᱛᱴᱤ ᱥᱮ 14ᱴᱤ, 14ᱴᱤ ᱰᱤᱥᱴᱨᱤᱠᱴ ᱜᱮ ᱱᱟᱦᱟᱜ ᱛᱤᱱᱟᱹᱝ ᱫᱚ ᱟᱝᱥᱤᱠ, ᱛᱤᱱᱟᱹᱝ ᱫᱚ ᱥᱚᱢᱯᱩᱨᱱᱚ ᱵᱷᱟᱵᱮ ᱢᱮᱱᱟᱜᱼᱟ᱾ ᱥᱟᱛᱴᱤ ᱫᱚ ᱱᱟᱦᱟᱜ ᱟᱝᱥᱤᱠ, ᱟᱹᱞᱤᱧ ᱵᱟᱲᱟᱭ ᱨᱮ ᱥᱟᱛᱴᱤ ᱫᱚ ᱯᱷᱩᱞ ᱜᱮ ᱢᱮᱱᱟᱜᱼᱟ᱾ ᱵᱟᱥ, ᱥᱟᱛᱴᱤ ᱫᱚ ᱟᱝᱥᱤᱠ, ᱥᱟᱛᱴᱤ ᱯᱷᱩᱞ ᱢᱮᱱᱟᱜᱼᱟ᱾ ᱛᱚ ᱚᱱᱟ ᱯᱷᱩᱞ ᱡᱟᱦᱟᱸ ᱴᱷᱮᱱ ᱢᱮᱱᱟᱜ ᱫᱚ, ᱚᱸᱰᱮ ᱱᱚᱝᱠᱟ ᱱᱤᱛᱚᱜ ᱪᱟᱹᱞᱩ ᱟᱠᱟᱱᱟ, ᱟᱵᱚ ᱱᱟᱦᱟᱜ ᱡᱟᱦᱟᱸ ᱵᱚᱱ ᱧᱟᱢ ᱫᱚ ᱚᱱᱩᱫᱟᱱ ᱜᱚᱵᱷᱢᱮᱱᱴ ᱠᱷᱚᱱᱟᱜ, ᱠᱤᱱᱛᱩ ᱟᱵᱚᱣᱟᱜ ᱥᱤᱰᱩᱞ ᱮᱨᱤᱭᱟ ᱤᱫᱤ ᱠᱟᱛᱮ ᱚᱱᱟ ᱞᱮᱠᱟᱱ ᱚᱫᱷᱤᱠᱟᱨ ᱫᱚ, ᱚᱱᱟ ᱞᱮᱠᱟᱱ ᱚᱵᱚᱫᱟᱱ ᱫᱚ ᱟᱵᱚ ᱫᱚ ᱵᱟᱵᱚᱱ ᱧᱟᱢ ᱮᱫᱟ᱾